ᱩᱠᱩᱨ, ᱫᱟᱠᱟᱢ ᱤᱥᱤᱱ ᱠᱮᱫᱟ ᱥᱮ ᱵᱟᱝ? ᱮᱱᱟᱱ ᱠᱷᱚᱱ ᱦᱩᱭᱱᱟ, ᱱᱤᱛ ᱦᱟᱹᱨᱤᱡ ᱛᱮ ᱟᱢ ᱫᱚ ᱫᱟᱠᱟ ᱜᱮ ᱵᱟᱝ ᱤᱥᱤᱱᱚᱜ ᱠᱟᱱ ᱛᱟᱢᱟ᱾ ᱟᱢ ᱫᱚ ᱪᱟᱣᱞᱮᱢ ᱠᱷᱚᱡᱚᱜ ᱠᱟᱱᱟ ᱥᱮ ᱫᱷᱤᱨᱤᱢ ᱠᱷᱚᱡᱚᱜ ᱠᱟᱱᱟ? ᱟᱞᱮ ᱫᱚ ᱱᱤᱱᱟᱹᱜ ᱜᱷᱟᱹᱲᱤᱡ ᱨᱮᱸᱜᱮᱡ ᱫᱚ ᱵᱟᱞᱮ ᱛᱟᱦᱮᱸ ᱫᱟᱲᱮᱭᱟᱜᱼᱟ, ᱵᱩᱡᱷᱟᱹᱣ ᱠᱮᱫᱟᱢ? ᱟᱢ ᱟᱭᱳ ᱵᱟᱵᱟ ᱫᱚ ᱵᱟᱠᱚ ᱪᱮᱫ ᱟᱫ ᱢᱮ ᱛᱟᱦᱮᱸ ᱫᱟᱠᱟ ᱤᱥᱤᱱ ᱫᱚ ᱥᱮ ᱪᱮᱫ? ᱚᱱᱟ ᱞᱟᱹᱜᱤᱫ ᱟᱞᱮ ᱩᱱᱤ ᱫᱚ ᱫᱟᱨᱮᱢ ᱰᱷᱩᱠᱱᱤ ᱠᱟᱱᱟ᱾ ᱩᱱᱤ ᱫᱚ ᱟᱵᱚ ᱚᱲᱟᱜ ᱨᱮᱫᱚ ᱛᱟᱦᱮᱸ ᱦᱚᱸ ᱵᱟᱞᱟᱝ ᱛᱟᱦᱮᱸ ᱦᱚᱪᱚᱣᱟᱭᱟ᱾ ᱱᱩᱭ ᱱᱚᱝᱠᱟ ᱞᱟᱝ ᱥᱟᱛᱟᱣᱮᱭᱟ, ᱱᱚᱝᱠᱟ ᱞᱟᱝ ᱥᱟᱛᱟᱣᱮᱭᱟ, ᱡᱮᱢᱚᱱ ᱱᱚᱰᱮ ᱠᱷᱚᱡ ᱫᱟᱹᱫᱟᱹᱲ ᱵᱮᱱᱟᱜ ᱛᱟᱭ᱾ ᱪᱮᱫ? ᱫᱟᱠᱟ ᱵᱟᱝ ᱥᱤᱵᱤᱞ ᱠᱟᱱᱟ? ᱪᱮᱫ ᱞᱮᱠᱟᱢ ᱫᱟᱠᱟ ᱩᱛᱩ ᱞᱮᱫᱟ? ᱟᱹᱠᱤᱞ ᱵᱟᱹᱥᱤ ᱫᱚ ᱢᱮᱱᱟᱜ ᱛᱟᱢᱟ ᱥᱮ ᱵᱟᱝ? ᱟᱞᱮ ᱫᱚ ᱱᱚᱝᱠᱟ ᱫᱟᱠᱟ ᱩᱛᱩ ᱫᱚ ᱵᱟᱞᱮ ᱡᱚᱢᱟ᱾ ᱱᱚᱝᱠᱟᱱᱟᱜ ᱫᱟᱠᱟ ᱩᱛᱩ ᱫᱚ ᱥᱮᱛᱟ ᱦᱚᱸ ᱵᱟᱠᱚ ᱡᱚᱢ ᱛᱟᱢᱟ᱾ ᱦᱟᱱᱮ᱾ ᱟᱨᱮ, ᱱᱚᱝᱠᱟᱱ ᱫᱟᱠᱟ ᱩᱛᱩ ᱫᱚ ᱪᱤᱞᱤ ᱡᱚᱢ ᱛᱟᱢᱟ? ᱦᱮᱸ? ᱥᱮᱛᱟ ᱦᱚᱸ ᱵᱟᱠᱚ ᱡᱚᱢᱟ᱾ ᱛᱮᱦᱮᱧ ᱦᱟᱹᱵᱤᱡ ᱫᱟᱠᱟ ᱩᱛᱩ ᱵᱟᱢ ᱵᱟᱲᱟᱭᱟ᱾ ᱟᱢ ᱫᱚ ᱮᱱᱛᱮ ᱚᱠᱚᱭ ᱪᱮᱫ ᱮᱢᱟ? ᱟᱢᱨᱮᱱ ᱜᱚ ᱵᱟᱵᱟ ᱜᱮ ᱵᱟᱹᱱᱩᱜ ᱠᱚ ᱛᱟᱢ ᱠᱷᱟᱡ ᱪᱤᱞᱤ ᱪᱮᱫ ᱮᱢᱟ? ᱚᱱᱟ ᱤᱭᱟᱹᱛᱮ ᱱᱚᱝᱠᱟᱱ ᱦᱚᱲ ᱫᱚ ᱤᱧᱟᱹᱜ ᱚᱲᱟᱜ ᱨᱮᱫᱚ ᱵᱟᱠᱚ ᱛᱟᱦᱮᱸ ᱫᱟᱲᱮᱭᱟᱜᱼᱟ᱾ ᱟᱢ ᱫᱚ ᱱᱚᱰᱮ ᱠᱷᱚᱡ ᱪᱟᱞᱟᱜ ᱢᱮ, ᱩᱴᱷᱟᱹᱣ ᱢᱮ᱾ ᱮ ᱪᱟᱸᱫᱚ ᱵᱚᱸᱜᱟ, ᱤᱧ ᱫᱚ ᱱᱚᱣᱟ ᱚᱠᱟ ᱡᱚᱱᱚᱢ ᱨᱮᱱᱟᱜ ᱫᱩᱠᱷᱮᱢ ᱮᱢᱟᱹᱧ ᱠᱟᱱᱟ? ᱮ ᱵᱤᱴᱤ ᱥᱳᱱᱟᱞᱤ, ᱵᱤᱴᱤ ᱥᱳᱱᱟᱞᱤ, ᱠᱟᱹᱴᱤᱡ ᱱᱚᱛᱮ ᱦᱤᱡᱩᱜ ᱢᱮᱥᱮ᱾ ᱦᱳᱭ ᱵᱟᱵᱟ, ᱞᱚᱜᱚᱱ ᱜᱤᱧ ᱪᱟᱞᱟᱜ ᱠᱟᱱᱟ᱾ ᱦᱳᱭ, ᱫᱮᱞᱟ ᱦᱤᱡᱩᱜ ᱢᱮ ᱵᱤᱴᱤ᱾ ᱦᱳᱭ ᱵᱟᱵᱟ᱾ ᱦᱳᱭ ᱵᱟᱵᱟ, ᱪᱮᱫ ᱮᱢ ᱢᱮᱱᱮᱫ ᱠᱟᱱᱟ? ᱢᱟ ᱫᱩᱲᱩᱵ ᱢᱮ ᱵᱤᱴᱤ᱾ ᱵᱤᱴᱤ ᱥᱳᱱᱟᱞᱤ, ᱛᱮᱦᱮᱧ ᱫᱚ ᱟᱹᱰᱤ ᱨᱟᱹᱥᱠᱟᱹ ᱨᱮᱭᱟᱜ ᱫᱤᱱ ᱠᱟᱱᱟ, ᱪᱮᱫᱟᱜ ᱥᱮ ᱛᱮᱦᱮᱧ ᱫᱚ ᱟᱹᱰᱤ ᱫᱤᱱ ᱯᱚᱨᱮ ᱨᱚᱵᱤᱱ ᱫᱟᱫᱟᱭ ᱦᱤᱡᱩᱜ ᱠᱟᱱᱟ ᱚᱲᱟᱜ ᱛᱮ, ᱪᱟᱹᱠᱨᱤ ᱫᱤᱥᱚᱢ ᱠᱷᱚᱱ᱾ ᱥᱤ ᱵᱟᱵᱟ, ᱫᱟᱫᱟ ᱚᱲᱟᱜ ᱛᱮ ᱦᱤᱡᱩᱜ ᱠᱟᱱᱟ, ᱟᱹᱰᱤ ᱨᱟᱹᱥᱠᱟᱹᱧ ᱵᱩᱡᱷᱟᱹᱣ ᱫᱟ᱾ ᱳ, ᱛᱤᱱᱟᱹᱜ ᱢᱚᱡᱽ ᱤᱧ ᱫᱟᱫᱟᱭ ᱦᱤᱡᱩᱜ ᱠᱟᱱᱟ᱾ ᱟᱭᱢᱟ ᱰᱷᱮᱨ ᱞᱟᱹᱰᱩ ᱠᱚᱭ ᱟᱹᱜᱩᱣᱟᱹᱧᱟ, ᱤᱧ ᱫᱚ ᱟᱹᱰᱤ ᱠᱩᱥᱤᱧ ᱵᱩᱡᱷᱟᱹᱣ ᱫᱟ᱾ ᱦᱳᱭ ᱵᱤᱴᱤ, ᱪᱟᱹᱠᱨᱤ ᱫᱤᱥᱚᱢ ᱠᱷᱚᱡ ᱟᱹᱰᱤ ᱫᱤᱱ ᱯᱚᱨᱮ ᱫᱟᱫᱟ ᱫᱚ ᱚᱲᱟᱜ ᱛᱮ ᱦᱤᱡᱩᱜ ᱠᱟᱱᱟ᱾ ᱟᱹᱰᱤ ᱢᱚᱡᱽ ᱠᱟᱛᱷᱟ, ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱫᱟᱫᱟᱭ ᱦᱤᱡᱩᱜ ᱠᱟᱱᱟ᱾ ᱦᱳᱭ ᱵᱤᱴᱤ, ᱨᱟᱹᱥᱠᱟᱹ ᱜᱮ ᱛᱮᱦᱮᱧ ᱫᱚ᱾ ᱚᱱᱟ ᱤᱭᱟᱹᱛᱮ ᱟᱞᱟᱝ ᱱᱚᱰᱮ ᱯᱩᱨᱟᱹ ᱢᱚᱡᱽ ᱛᱮ ᱥᱟᱯᱲᱟᱣ ᱠᱟᱛᱮ ᱩᱱᱤᱭᱟᱜ ᱛᱟᱺᱜᱤ ᱛᱟᱲᱟᱜ ᱨᱮᱞᱟᱝ ᱛᱟᱦᱮᱱᱟ᱾ ᱦᱮᱸ ᱵᱟᱵᱟ, ᱟᱞᱟᱝ ᱛᱟᱺᱜᱤ ᱨᱮᱞᱟᱝ ᱛᱟᱦᱮᱱᱟ᱾ ᱟᱨ ᱩᱱᱤ ᱫᱚ ᱤᱱᱟᱹᱜ ᱫᱤᱱ ᱯᱚᱨᱮ ᱤᱥᱞᱤᱭᱮ ᱦᱤᱡᱩᱜ ᱠᱟᱱᱟ᱾ ᱩᱱᱠᱩᱣᱟᱜ ᱠᱟᱹᱢᱤ ᱪᱟᱞᱟᱜ ᱠᱟᱱ ᱛᱟᱦᱮᱱᱟ ᱤᱥᱨᱳ ᱨᱮ, ᱟᱨ ᱩᱱᱠᱩ ᱫᱚ ᱪᱚᱱᱫᱨᱚᱭᱟᱱ 3 ᱠᱚ ᱵᱮᱱᱟᱣᱮᱫ ᱛᱟᱦᱮᱱᱟ, ᱛᱮᱭᱟᱨᱮᱫ ᱛᱟᱦᱮᱱᱟ, ᱟᱨ ᱚᱱᱟ ᱠᱚᱢᱯᱞᱤᱴ ᱠᱟᱛᱮ ᱩᱱᱠᱩ ᱫᱚ ᱪᱟᱸᱫᱚ ᱴᱷᱮᱱ ᱠᱚ ᱠᱳᱞ ᱠᱮᱫᱟ᱾ ᱟᱨ ᱪᱟᱸᱫᱚ ᱴᱷᱮᱱ ᱠᱳᱞ ᱠᱟᱛᱮ ᱩᱱᱠᱩ ᱚᱱᱟ ᱪᱚᱱᱫᱨᱚᱭᱟᱱ 3 ᱫᱚ ᱚᱱᱟ ᱪᱟᱸᱫᱚ ᱴᱷᱮᱱ ᱯᱷᱮᱰ ᱠᱮᱫᱟ ᱠᱚ᱾ ᱯᱷᱮᱰ ᱠᱟᱛᱮ ᱚᱸᱰᱮ ᱫᱚ ᱯᱨᱚᱜᱽᱧᱟᱱ ᱨᱳᱵᱟᱨ ᱢᱮᱱ ᱠᱟᱛᱮ ᱢᱤᱫᱴᱮᱱ ᱨᱳᱵᱚᱴ ᱢᱮᱥᱤᱱ, ᱚᱱᱟ ᱫᱚ ᱚᱱᱟ ᱪᱚᱱᱫᱨᱚᱢᱟ ᱨᱮ ᱜᱚᱴᱟ ᱠᱟᱹᱢᱤ ᱫᱷᱩᱨᱟᱹᱣ ᱮᱱ ᱛᱟᱠᱚᱣᱟ᱾ ᱚᱱᱟᱛᱮ ᱤᱱᱟᱹᱜ ᱫᱤᱱ ᱯᱚᱨᱮ ᱚᱱᱟ ᱥᱟᱠᱥᱮᱥ ᱮᱱ ᱛᱟᱠᱚᱣᱟ, ᱚᱱᱟ ᱯᱩᱨᱟᱹᱯᱩᱨᱤ ᱢᱚᱡᱽ ᱛᱮ ᱠᱟᱹᱢᱤ ᱦᱩᱭᱮᱱ ᱛᱟᱠᱚᱣᱟ᱾ ᱚᱱᱟᱛᱮ ᱩᱱᱟᱹᱜ ᱫᱤᱱ ᱵᱟᱫ ᱫᱟᱫᱟ ᱫᱚ ᱚᱲᱟᱜ ᱛᱮ ᱦᱤᱡᱩᱜ ᱠᱟᱱᱟ᱾ ᱟᱫᱚ ᱛᱤᱦᱤᱧ ᱫᱚ ᱟᱵᱚ ᱯᱩᱨᱟᱹ ᱨᱟᱹᱥᱠᱟᱹ ᱵᱚᱱ ᱢᱟᱱᱟᱣᱟ, ᱪᱮᱫᱟᱜ ᱩᱱᱤᱭᱟᱜ ᱠᱟᱹᱢᱤ ᱦᱚᱸ ᱟᱹᱰᱤ ᱢᱚᱡᱽ ᱛᱮ ᱦᱩᱭᱮᱱ ᱛᱟᱭᱟ᱾ ᱟᱨ ᱚᱲᱟᱜ ᱛᱮ ᱟᱹᱰᱤ ᱫᱤᱱ ᱯᱚᱨᱮ ᱦᱤᱡᱩᱜ ᱠᱟᱱᱟ, ᱚᱱᱟᱛᱮ ᱟᱵᱚ ᱯᱩᱨᱟᱹ ᱢᱚᱡᱽ ᱛᱮ ᱨᱟᱹᱥᱠᱟᱹ ᱛᱮ ᱚᱲᱟᱜ ᱨᱮ ᱨᱟᱹᱥᱠᱟᱹ ᱵᱚᱱ ᱢᱟᱱᱟᱣᱟ᱾ ᱟᱫᱚ ᱟᱞᱟᱝ ᱱᱤᱛᱚᱜ ᱠᱟᱹᱢᱤ ᱠᱚ ᱥᱟᱹᱛ ᱵᱟᱲᱟ ᱠᱟᱛᱮ ᱩᱱᱤᱭᱟᱜ ᱠᱚᱭᱚᱜ ᱦᱚᱨ ᱨᱮᱞᱟᱝ ᱛᱟᱦᱮᱱᱟ, ᱛᱟᱺᱜᱤ ᱛᱟᱲᱟᱜ ᱨᱮᱞᱟᱝ ᱛᱟᱦᱮᱱᱟ᱾ ᱛᱚᱵᱮ ᱵᱤᱴᱤ, ᱫᱮᱞᱟᱝ ᱫᱟᱠᱟ ᱩᱛᱩ ᱠᱚ ᱪᱚᱸᱫᱟᱭ ᱛᱟᱞᱟᱝ ᱢᱮ ᱟᱨ ᱡᱚᱢ ᱵᱟᱲᱟ ᱠᱟᱛᱮ ᱩᱱᱤᱭᱟᱜ ᱛᱟᱺᱜᱤ ᱨᱮᱞᱟᱝ ᱛᱟᱦᱮᱱᱟ᱾ ᱦᱳᱭ ᱵᱟᱵᱟ, ᱱᱤᱛᱚᱜ ᱤᱧ ᱦᱚᱸ ᱡᱚᱞᱫᱤ ᱡᱚᱞᱫᱤᱧ ᱫᱟᱠᱟᱭᱟ ᱟᱨ ᱫᱟᱫᱟᱣᱟᱜ ᱠᱚᱭᱚᱜ ᱦᱚᱨ ᱨᱮᱞᱟᱝ ᱛᱟᱦᱮᱱᱟ᱾ ᱦᱳᱭ ᱛᱚᱵᱮ, ᱢᱟ ᱩᱥᱟᱹᱨᱟ ᱛᱮ ᱪᱟᱞᱟᱜ ᱛᱟᱞᱟᱝ ᱢᱮ ᱚᱱᱛᱮ᱾ ᱴᱷᱤᱠ, ᱪᱟᱞᱟᱜ ᱠᱟᱹᱱᱟᱹᱧ ᱵᱟᱵᱟ᱾ ᱦᱳᱭ᱾ ᱛᱚᱵᱮ ᱵᱤᱴᱤ, ᱱᱤᱛ ᱫᱷᱟᱹᱵᱤᱡ ᱛᱮ ᱫᱟᱫᱟ ᱵᱟᱭ ᱥᱮᱴᱮᱨ ᱠᱟᱱᱟ᱾ ᱟᱨ ᱟᱹᱰᱤ ᱜᱟᱱ ᱥᱚᱢᱚᱭ ᱦᱩᱭᱱᱟ, ᱥᱮᱛᱟᱜ ᱠᱷᱚᱱ ᱱᱚᱜᱼᱚᱭ ᱛᱟᱨᱟᱥᱤᱧ ᱮᱱᱟ, ᱢᱮᱱᱠᱷᱟᱱ ᱟᱹᱣᱨᱤ ᱥᱮᱴᱮᱨᱚᱜ᱾ ᱟᱨ ᱯᱷᱳᱱ ᱢᱟ ᱱᱤᱛᱚᱜ ᱢᱟ ᱵᱟᱝ ᱞᱟᱜᱟᱜ ᱠᱟᱱ ᱛᱟᱭ᱾ ᱥᱮ ᱦᱮᱡ ᱠᱟᱛᱮ ᱚᱱᱟ ᱚᱱᱛᱮ ᱨᱮ ᱡᱟᱦᱟᱸᱭ ᱜᱟᱛᱮ ᱠᱚᱲᱟ ᱠᱚᱭ ᱧᱟᱢ ᱟᱠᱟᱫ ᱠᱚᱣᱟ ᱚᱱᱟ ᱢᱳᱲ ᱥᱮᱫ ᱨᱮ᱾ ᱛᱚᱵᱮ ᱵᱟᱵᱟ, ᱤᱧ ᱫᱩᱧ ᱢᱮᱱᱫᱟ ᱟᱹᱰᱤ ᱥᱚᱢᱚᱭ ᱦᱩᱭᱱᱟ, ᱪᱟᱞᱟᱣ ᱠᱟᱛᱮ ᱧᱮᱞ ᱟᱹᱜᱩ ᱞᱮᱠᱷᱟᱡ ᱜᱮ ᱡᱩᱛᱩᱜᱼᱟ᱾ ᱦᱳᱭ ᱛᱚᱵᱮ ᱵᱤᱴᱤ, ᱤᱧ ᱦᱚᱸ ᱚᱱᱟᱜᱤᱧ ᱦᱩᱫᱤᱥ ᱵᱟᱲᱟᱭᱮᱫ ᱠᱟᱱᱟ, ᱥᱮᱱ ᱠᱟᱛᱮᱧ ᱧᱮᱞ ᱟᱹᱜᱩᱭᱮᱭᱟ᱾ ᱢᱳᱲ ᱦᱟᱹᱵᱤᱡ ᱤᱧ ᱪᱟᱞᱟᱜᱼᱟ, ᱡᱟᱹᱱᱤᱡ ᱜᱟᱛᱮ ᱠᱚᱲᱟᱭ ᱧᱟᱢ ᱟᱠᱟᱫ ᱠᱚ ᱠᱷᱟᱱ, ᱟᱹᱰᱤ ᱫᱤᱱ ᱯᱚᱨᱮ ᱦᱤᱡᱩᱜ ᱠᱟᱱᱟ ᱥᱮ, ᱯᱟᱥᱮᱡ ᱮ ᱧᱟᱢ ᱟᱠᱟᱫ ᱠᱚ ᱠᱷᱟᱱ ᱠᱚ ᱜᱟᱞᱢᱟᱨᱟᱣ ᱵᱟᱲᱟᱜ ᱠᱟᱱ, ᱚᱱᱟᱛᱮ ᱵᱤᱞᱚᱢ ᱟᱠᱟᱱ᱾ ᱟᱢ ᱫᱚ ᱱᱚᱰᱮ ᱜᱮ ᱛᱟᱦᱮᱸ ᱦᱟᱛᱟᱲᱚᱜ ᱢᱮ, ᱦᱮᱸ? ᱵᱟᱵᱟ ᱛᱟᱹᱠᱤᱱ ᱤᱧ ᱧᱮᱞ ᱞᱟᱦᱟᱭᱮᱫ ᱠᱤᱱᱟ, ᱦᱮᱸ? ᱢᱮᱱᱟᱜ ᱠᱤᱱᱟ ᱥᱮ ᱵᱟᱝ, ᱦᱮᱸ? ᱛᱚᱵᱮᱧ ᱪᱟᱞᱟᱣ ᱞᱮᱱ ᱜᱮ ᱵᱤᱴᱤ, ᱦᱮᱸ? ᱵᱟᱵᱟ, ᱢᱮᱱᱟᱜ ᱵᱮᱱᱟ ᱥᱮ ᱵᱟᱝ? ᱦᱳᱭ ᱵᱟᱹᱵᱩ, ᱦᱮᱡ ᱮᱱᱟᱢ? ᱦᱮᱸ ᱵᱟ, ᱦᱮᱡ ᱮᱱᱟᱹᱧ᱾ ᱮ ᱫᱟᱫᱟ, ᱦᱮᱡ ᱮᱱᱟᱢ? ᱦᱮᱸ᱾ ᱦᱟᱭ ᱨᱮ, ᱱᱚᱰᱮ ᱢᱮ, ᱫᱩᱲᱩᱵ ᱢᱮ, ᱢᱟ, ᱢᱟ᱾ ᱫᱟᱫᱟ, ᱛᱚᱵᱮ ᱢᱟ ᱫᱩᱲᱩᱵ ᱢᱮ᱾ ᱦᱮᱸ ᱵᱤᱴᱤ, ᱫᱩᱲᱩᱵ ᱢᱮ᱾ ᱵᱤᱴᱤ᱾ ᱦᱮᱸ ᱵᱟᱵᱟ᱾ ᱟᱢ ᱫᱚ ᱫᱟᱜ ᱠᱚ ᱟᱹᱜᱩᱭ ᱢᱮ᱾ ᱟᱪᱪᱷᱟ, ᱴᱷᱤᱠ ᱜᱮᱭᱟ, ᱟᱹᱜᱩᱭᱮᱫᱟᱹᱧ ᱦᱟᱸᱜ᱾ ᱮ ᱵᱟᱵᱟ᱾ ᱦᱮᱸ᱾ ᱟᱨᱦᱚᱸ ᱢᱤᱫᱴᱮᱡ ᱥᱚᱸᱜᱮ ᱢᱮᱱᱟᱭᱟ, ᱤᱧ ᱥᱚᱸᱜᱮ᱾ ᱥᱚᱸᱜᱮ ᱢᱮᱱᱟᱭᱟ? ᱦᱮᱸ, ᱥᱚᱸᱜᱮ ᱟᱹᱜᱩ ᱛᱚᱨᱟ ᱟᱠᱟᱫᱮ ᱛᱟᱦᱮᱸ᱾ ᱚᱠᱟ ᱨᱮᱢ ᱫᱚᱦᱚ ᱟᱠᱟᱫᱮᱭᱟ? ᱦᱚᱦᱚ ᱢᱮ ᱛᱚᱵᱮ᱾ ᱵᱟᱦᱨᱮ ᱨᱤᱧ ᱫᱚᱦᱚ ᱟᱠᱟᱫᱮᱭᱟ᱾ ᱟᱹᱜᱩᱭᱮᱢ, ᱟᱹᱜᱩᱭᱮᱢ, ᱟᱹᱜᱩᱭᱮᱢ᱾ ᱤᱧ ᱫᱚ ᱵᱟᱹᱧ ᱧᱮᱞᱟ, ᱮᱵᱟᱨ ᱞᱟᱹᱰᱩ ᱠᱚ ᱟᱹᱜᱩ ᱠᱟᱫᱤᱧᱟ, ᱤᱧ ᱛᱚᱵᱮᱧ ᱪᱟᱞᱟᱜᱼᱟ᱾ ᱡᱟᱹᱨᱩᱲ ᱡᱟᱦᱟᱸᱭ ᱥᱚᱸᱜᱮ ᱟᱹᱜᱩ ᱠᱟᱫᱮᱭᱟ, ᱦᱮᱸ᱾ ᱵᱤᱜᱽᱜᱟᱱᱤᱠ ᱜᱮ ᱡᱟᱹᱱᱤᱡ᱾ ᱦᱮᱸ, ᱛᱤᱱᱟᱹᱜ ᱢᱚᱡᱽ ᱠᱟᱛᱷᱟ ᱠᱟᱱᱟ᱾ ᱦᱮᱸ ᱫᱟᱫᱟ ᱢᱟᱧ ᱦᱤᱡᱩᱜ ᱠᱟᱱ ᱵᱟ, ᱟᱭᱢᱟ ᱫᱤᱱ ᱨᱮ ᱞᱟᱹᱰᱩ ᱠᱚ ᱟᱹᱜᱩᱭᱮᱫᱟ, ᱫᱟᱸᱥᱟᱭ ᱠᱚ ᱥᱮᱭᱟᱨ ᱠᱟᱫᱤᱧᱟ᱾ ᱢᱟ, ᱫᱩᱲᱩᱵ ᱢᱮ᱾ ᱢᱟ, ᱫᱩᱲᱩᱵ ᱢᱮ᱾ ᱫᱚ ᱵᱤᱴᱤ, ᱫᱟᱜ ᱟᱹᱜᱩᱭ ᱢᱮ᱾ ᱦᱮᱸ, ᱦᱮᱸ, ᱵᱟᱵᱟ, ᱤᱧ ᱫᱚ ᱫᱟᱜ ᱤᱧ ᱟᱹᱜᱩᱭᱟ᱾ ᱛᱚᱵᱮ ᱵᱟᱹᱵᱩ, ᱪᱮᱫ ᱞᱮᱠᱟ ᱦᱚᱨ ᱨᱮ ᱢᱚᱡᱽ ᱵᱟᱲᱟ ᱜᱮ ᱛᱚᱵᱮᱱ ᱦᱮᱡ ᱮᱱᱟ? ᱦᱮᱸ ᱵᱟᱵᱟ, ᱢᱚᱡᱽ ᱜᱮ, ᱦᱚᱨ ᱨᱮᱫᱚ ᱢᱚᱡᱽ ᱛᱮᱜᱮᱞᱤᱧ ᱦᱮᱡ ᱛᱤᱭᱳᱜ ᱠᱮᱜᱼᱟ ᱱᱚᱜᱼᱚᱭ᱾ ᱟᱨ ᱟᱫᱚ ᱟᱵᱮᱱ ᱜᱮ ᱪᱮᱫ ᱞᱮᱠᱟ, ᱢᱚᱡᱽ ᱢᱮᱱᱟᱜ ᱵᱮᱱᱟ ᱥᱮ ᱵᱟᱝ? ᱟᱹᱞᱤᱧ ᱦᱚᱸ ᱢᱚᱡᱽ ᱵᱟᱲᱟ ᱜᱮ ᱦᱮᱱᱟᱜ ᱞᱤᱧᱟ᱾ ᱟᱢ ᱛᱟᱺᱜᱤ ᱨᱮᱜᱮ ᱞᱤᱧ ᱛᱟᱦᱮᱸ ᱠᱟᱱᱟ᱾ ᱴᱷᱤᱠ ᱜᱮ ᱵᱟᱵᱟ᱾ ᱛᱚᱵᱮ ᱵᱟᱹᱵᱩ, ᱱᱩᱭ ᱫᱚ ᱚᱠᱚᱭ ᱠᱟᱱᱟᱭ ᱱᱩᱭ ᱫᱚ? ᱱᱩᱭ? ᱦᱮᱸ? ᱱᱩᱭ ᱫᱚ ᱚᱠᱚᱭ ᱵᱟᱹᱵᱩ ᱱᱩᱭ ᱫᱚ? ᱱᱩᱭ ᱫᱚ ᱞᱟᱹᱭ ᱢᱮᱥᱮ ᱫᱟᱫᱟ, ᱱᱩᱭ ᱫᱚ ᱚᱠᱚᱭ ᱠᱟᱱᱟᱭ? ᱱᱩᱭ ᱫᱚ ᱢᱟᱥᱮ ᱫᱟ, ᱡᱚᱞᱫᱤ ᱞᱟᱹᱭ ᱜᱚᱫ ᱢᱮ᱾ ᱢᱟ ᱞᱟᱹᱭ ᱢᱮ, ᱵᱟᱹᱲᱤᱡ ᱵᱟᱢ ᱞᱟᱹᱭᱮᱫ ᱠᱟᱱ᱾ ᱞᱟᱹᱭ ᱜᱤᱭᱟᱹᱧ ᱵᱟᱵᱟ᱾ ᱟᱫᱚ ᱞᱟᱹᱭ ᱜᱚᱫ ᱢᱮᱥᱮ ᱫᱟᱫᱟ, ᱟᱸᱡᱚᱢ ᱥᱟᱱᱟᱭᱮᱫᱤᱧᱟ᱾ ᱞᱟᱹᱭ ᱢᱮ, ᱚᱠᱚᱭ ᱠᱟᱱᱟᱭ? ᱫᱚ ᱵᱟᱹᱦᱩ ᱠᱟᱱᱟᱭ ᱵᱟᱵᱟ᱾ ᱪᱮᱫ? ᱵᱟᱹᱦᱩ? ᱦᱮᱸ ᱵᱟᱵᱟ, ᱵᱟᱹᱦᱩ ᱠᱟᱱᱟᱭ᱾ ᱱᱚᱝᱠᱟ ᱫᱚ ᱟᱢ ᱫᱚ ᱪᱤᱠᱟᱛᱮᱢ ᱠᱟᱹᱢᱤ ᱠᱮᱫᱟ? ᱤᱧ ᱵᱤᱱᱟᱹ ᱠᱩᱞᱤ ᱵᱩᱡᱽ ᱛᱮ ᱵᱟᱹᱦᱩᱢ ᱟᱹᱜᱩ ᱠᱮᱫᱮᱭᱟ? ᱦᱮᱸ ᱵᱟᱵᱟ, ᱟᱹᱜᱩ ᱠᱮᱫᱮᱭᱟᱹᱧ ᱱᱤᱛᱚᱜ᱾ ᱵᱟᱝ, ᱱᱚᱝᱠᱟ ᱫᱚ ᱵᱟᱝ ᱦᱩᱭ ᱫᱟᱲᱮᱭᱟᱜᱼᱟ ᱛᱤᱥ ᱦᱚᱸ᱾ ᱤᱧ ᱫᱚ ᱟᱢ ᱵᱟᱯᱞᱟ ᱢᱮ ᱞᱟᱹᱜᱤᱫ ᱛᱮ ᱟᱹᱰᱤ ᱢᱟᱨᱟᱝ ᱥᱟᱯᱱᱟᱧ ᱧᱮᱞ ᱠᱟᱫ ᱛᱟᱦᱮᱱᱟ, ᱟᱹᱰᱤ ᱢᱟᱨᱟᱝ ᱠᱩᱠᱢᱩᱧ ᱧᱮᱞ ᱠᱟᱫ ᱛᱟᱦᱮᱱᱟ᱾ ᱪᱮᱫᱟᱜ ᱥᱮ ᱟᱢ ᱫᱚ ᱠᱟᱹᱴᱤᱡ ᱢᱟᱨᱟᱝ ᱠᱷᱚᱡ ᱚᱞ ᱯᱟᱲᱦᱟᱣ ᱦᱚᱪᱚ ᱠᱮᱫ ᱢᱤᱭᱟᱹᱧ, ᱢᱚᱡᱽ ᱥᱠᱩᱞ ᱨᱤᱧ ᱚᱞ ᱯᱟᱲᱦᱟᱣ ᱦᱚᱪᱚ ᱠᱮᱫ ᱢᱮᱭᱟ, ᱢᱚᱡᱽ ᱰᱤᱵᱷᱤᱡᱚᱱ ᱛᱮᱢ ᱯᱟᱥ ᱠᱮᱫᱟ ᱟᱨ ᱪᱟᱹᱠᱨᱤᱢ ᱧᱟᱢ ᱠᱮᱫᱟ, ᱚᱱᱟ ᱦᱚᱸ ᱢᱟᱨᱟᱝ ᱤᱥᱨᱳ ᱥᱚᱝᱥᱛᱷᱟ, ᱤᱥᱨᱳ ᱠᱳᱢᱯᱟᱱᱤ ᱨᱮ ᱠᱟᱹᱢᱤᱢ ᱧᱟᱢ ᱠᱮᱫᱟ, ᱡᱟᱦᱟᱸ ᱫᱚ ᱟᱹᱰᱤ ᱢᱟᱨᱟᱝ ᱧᱩᱛᱩᱢᱟᱱ ᱵᱤᱜᱽᱜᱟᱱᱤᱠᱟᱜ ᱠᱳᱢᱯᱟᱱᱤ ᱠᱟᱱᱟ᱾ ᱟᱨ ᱱᱤᱛᱚᱜ ᱩᱱ ᱢᱟᱨᱟᱝ ᱦᱚᱲ ᱦᱩᱭ ᱠᱟᱛᱮ ᱟᱢ ᱤᱧ ᱵᱤᱱᱟᱹ ᱠᱩᱞᱤ ᱛᱮ ᱵᱟᱹᱦᱩᱢ ᱟᱹᱜᱩ ᱠᱮᱫᱮᱭᱟ ᱵᱮᱴᱟ᱾ ᱟᱪᱪᱷᱟ, ᱟᱢᱮᱢ ᱵᱟᱲᱟᱭᱟ ᱱᱩᱭᱟᱜ ᱚᱲᱟᱜ ᱫᱩᱣᱟᱹᱨ, ᱥᱮ ᱱᱩᱭ ᱰᱚᱢ ᱠᱟᱱᱟᱭ ᱥᱮ ᱦᱟᱹᱰᱤ ᱠᱟᱱᱟᱭ, ᱪᱤᱞᱤ ᱠᱟᱱᱟᱭ? ᱟᱢᱮᱢ ᱵᱟᱰᱟᱭᱟ ᱵᱮᱥᱛᱮ ᱱᱩᱭᱟᱜ? ᱵᱟᱝᱟ ᱵᱟᱵᱟ, ᱱᱩᱭ ᱫᱚ ᱟᱵᱚ ᱦᱚᱲ ᱠᱟᱱ ᱜᱮᱭᱟᱭ, ᱟᱵᱚᱱ ᱦᱚᱲ ᱠᱟᱱ ᱜᱮᱭᱟᱭ᱾ ᱟᱫᱚ ᱟᱠᱚ ᱚᱲᱟᱜ ᱨᱮᱫᱚ ᱚᱠᱚᱭ ᱦᱚᱸ ᱵᱟᱹᱱᱩᱜ ᱠᱚᱣᱟ, ᱟᱡ ᱜᱚᱜᱚ ᱦᱚᱸ ᱵᱟᱹᱱᱩᱭᱟ, ᱟᱡ ᱵᱟᱵᱟ ᱦᱚᱸ ᱵᱟᱹᱱᱩᱭᱟ, ᱩᱱᱠᱤᱱ ᱫᱚᱠᱤᱱ ᱵᱚᱸᱜᱟ ᱛᱟᱞᱟᱭᱮᱱᱟ᱾ ᱟᱫᱚ ᱱᱩᱭ ᱫᱚ ᱠᱟᱹᱴᱤᱡ ᱠᱷᱚᱡ ᱜᱮ ᱟᱡ ᱢᱟᱢᱟ ᱛᱟᱠᱚ ᱴᱷᱮᱡ ᱮ ᱦᱟᱨᱟ ᱟᱠᱟᱱᱟ᱾ ᱟᱫᱚ ᱚᱸᱰᱮ ᱜᱤᱧ ᱧᱟᱢ ᱠᱮᱫᱮ ᱛᱮ, ᱟᱫᱚ ᱨᱮᱸᱜᱮᱡ ᱱᱟᱪᱟᱨ ᱠᱟᱱᱛᱮ ᱟᱫᱚᱧ ᱢᱮᱱ ᱠᱮᱜᱼᱟ, ᱚᱱᱟᱛᱮᱧ ᱟᱹᱜᱩ ᱥᱟᱶᱦᱟ ᱠᱟᱫᱮᱭᱟ᱾ ᱱᱚᱝᱠᱟ ᱫᱚ ᱵᱟᱝ ᱦᱩᱭ ᱫᱟᱲᱮᱭᱟᱜᱼᱟ᱾ ᱤᱧᱟᱹᱜ ᱠᱩᱠᱢᱩ ᱟᱢᱟᱜ ᱵᱟᱯᱞᱟ ᱫᱚ ᱟᱹᱰᱤ ᱫᱷᱩᱢᱫᱷᱟᱢ ᱛᱮ ᱢᱟᱱᱟᱣ ᱨᱮᱭᱟᱜ ᱢᱮᱱᱟᱜ ᱛᱤᱧᱟᱹ᱾ ᱟᱨ ᱟᱵᱚ ᱧᱮᱞ ᱵᱚᱱ ᱢᱮ, ᱟᱨ ᱱᱩᱭ ᱧᱮᱞᱮ ᱢᱮ, ᱟᱵᱚ ᱛᱤᱱᱟᱹᱜ ᱠᱤᱥᱟᱹᱬ ᱦᱚᱲ, ᱟᱨ ᱱᱩᱭ ᱚᱠᱟᱨᱮ ᱨᱮᱸᱜᱮᱡ ᱱᱟᱪᱟᱨ ᱦᱚᱲᱮᱢ ᱟᱹᱜᱩ ᱟᱠᱟᱫᱮᱭᱟᱢ ᱵᱟᱹᱦᱩ᱾ ᱱᱚᱝᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱵᱟᱯᱞᱟᱜ ᱟᱠᱚ ᱟᱯᱱᱟᱨ ᱥᱚᱢᱟᱱ, ᱟᱯᱱᱟᱨ ᱵᱟᱨᱟᱵᱟᱨᱤ ᱦᱚᱲ ᱥᱟᱞᱟᱜ᱾ ᱟᱨ ᱱᱩᱭ ᱨᱮᱱ ᱢᱟ ᱪᱤᱞᱤ ᱦᱚᱸ ᱵᱟᱹᱱᱩᱜ ᱠᱚ᱾ ᱱᱚᱝᱠᱟ ᱫᱚ ᱤᱧ ᱫᱚ ᱵᱟᱹᱧ ᱠᱩᱥᱤᱜ ᱠᱟᱱᱟ ᱱᱚᱣᱟ ᱵᱟᱯᱞᱟ ᱫᱚ ᱵᱟᱹᱵᱩ᱾ ᱟᱢ ᱫᱚ ᱱᱩᱭ ᱵᱟᱹᱦᱩ ᱫᱚ ᱤᱫᱤ ᱦᱚᱴᱚ ᱠᱟᱭ ᱢᱮ᱾ ᱵᱟᱝᱟ ᱵᱟᱵᱟ, ᱟᱫᱚ ᱟᱹᱜᱩ ᱠᱮᱫᱮ ᱠᱷᱟᱡ ᱚᱠᱟᱛᱮ ᱟᱫᱚᱧ ᱤᱫᱤ ᱦᱚᱴᱚ ᱠᱟᱭᱟ? ᱟᱢ ᱫᱚ ᱚᱱᱠᱟᱱ ᱜᱷᱟᱨᱚᱸᱡᱽ ᱨᱮ ᱵᱟᱯᱞᱟ ᱢᱤᱭᱟᱹᱧ, ᱡᱟᱦᱟᱸ ᱨᱮᱫᱚ ᱤᱧ 5 ᱞᱟᱠᱷ ᱴᱟᱠᱟ ᱠᱚ ᱤᱢᱟᱹᱧ ᱟᱨ ᱢᱤᱫᱴᱮᱱ ᱵᱩᱞᱮᱴ ᱜᱟᱹᱰᱤ ᱠᱚ ᱤᱢᱟᱹᱧ᱾ ᱚᱱᱠᱟᱱ ᱚᱲᱟᱜ ᱨᱮ ᱟᱢᱟᱜ ᱵᱟᱯᱞᱟ ᱫᱚ ᱦᱩᱭᱩᱜᱼᱟ, ᱟᱨ ᱱᱚᱝᱠᱟᱱ ᱨᱮᱸᱜᱮᱡ ᱱᱟᱪᱟᱨ ᱚᱲᱟᱜ ᱨᱮᱫᱚ ᱵᱟᱝ ᱦᱩᱭ ᱫᱟᱲᱮᱭᱟᱜᱼᱟ ᱛᱤᱥ ᱦᱚᱸ᱾ ᱵᱟᱝᱟ ᱵᱟᱵᱟ, ᱟᱫᱚ 5 ᱞᱟᱠᱷ ᱴᱟᱠᱟ ᱵᱩᱞᱮᱴ ᱜᱟᱹᱰᱤ ᱫᱚᱢ ᱪᱤᱠᱟᱹᱭᱟ? ᱟᱵᱚ ᱢᱟᱛᱚ ᱵᱚᱱ ᱠᱤᱥᱟᱹᱬ ᱜᱮ ᱱᱚᱜᱼᱚᱭ, ᱟᱨ ᱤᱧ ᱦᱚᱸ ᱱᱚᱜᱼᱚᱭ ᱪᱟᱹᱠᱨᱤᱧ ᱧᱟᱢ ᱠᱟᱜ ᱜᱮᱭᱟ, ᱟᱫᱚ ᱜᱟᱹᱰᱤ ᱟᱨ ᱯᱚᱭᱥᱟ ᱫᱚᱢ ᱪᱤᱠᱟᱹᱭᱟ? ᱠᱤᱨᱤᱧ ᱟᱵᱚᱱ᱾ ᱴᱷᱤᱠ ᱜᱮᱭᱟ, ᱟᱨ ᱱᱤᱛᱚᱜ ᱫᱚ ᱵᱟᱹᱦᱩ ᱫᱚ ᱚᱠᱟᱛᱮ ᱪᱟᱞᱟᱜᱼᱟ? ᱵᱟᱹᱧ ᱤᱫᱤ ᱦᱚᱴᱚ ᱠᱟᱭᱟ, ᱱᱚᱰᱮ ᱜᱮᱭ ᱛᱟᱦᱮᱱᱟ, ᱢᱚᱡᱽ ᱛᱮᱵᱚᱱ ᱛᱟᱦᱮᱱᱟ᱾ ᱱᱚᱜᱼᱚᱭ ᱛᱷᱚᱲᱟ ᱫᱤᱱ ᱜᱟᱱ ᱪᱷᱩᱴᱤ ᱢᱮᱱᱟᱜ ᱛᱤᱧᱟ, ᱚᱱᱟᱛᱮ ᱢᱚᱡᱽ ᱛᱮ ᱡᱚᱛᱚ ᱦᱚᱲ ᱢᱤᱫ ᱴᱷᱮᱡ ᱵᱚᱱ ᱛᱟᱦᱮᱱᱟ, ᱨᱟᱹᱥᱠᱟᱹ ᱛᱮᱵᱚᱱ ᱛᱟᱦᱮᱱᱟ᱾ ᱟᱪᱪᱷᱟ, ᱴᱷᱤᱠ ᱜᱮᱭᱟ ᱛᱚᱵᱮ ᱵᱟᱹᱵᱩ, ᱟᱢᱮᱢ ᱢᱮᱱᱮᱫ ᱠᱟᱱ ᱠᱷᱟᱡ ᱛᱚᱵᱮ ᱫᱚ ᱛᱟᱦᱮᱱᱟᱵᱚᱱ, ᱢᱚᱡᱽ ᱛᱮᱜᱮ ᱵᱚᱱ ᱛᱟᱦᱮᱱᱟ᱾ ᱴᱷᱤᱠ ᱜᱮᱭᱟ, ᱫᱩ ᱛᱚᱵᱮ ᱟᱭᱢᱟ ᱡᱷᱟᱹᱞ ᱠᱷᱚᱡ ᱵᱮᱱ ᱦᱮᱡ ᱠᱟᱱᱟ, ᱟᱭᱢᱟ ᱥᱟᱺᱜᱤᱧ ᱠᱷᱚᱡ ᱵᱮᱱ ᱦᱮᱡ ᱠᱟᱱᱟ, ᱛᱤ ᱡᱟᱸᱜᱟ ᱠᱚ ᱟᱹᱨᱩᱵ ᱥᱟᱯᱷᱟᱜ ᱵᱮᱱ ᱟᱨ ᱫᱟᱠᱟ ᱠᱚ ᱱᱤᱛ ᱫᱚᱵᱚᱱ ᱡᱚᱢ ᱞᱮᱜᱮ, ᱴᱷᱤᱠ ᱜᱮᱭᱟ? ᱦᱳᱭ ᱵᱟᱵᱟ᱾ ᱴᱷᱤᱠ ᱜᱮᱭᱟ ᱢᱟ᱾ ᱦᱮᱞᱳ᱾ ᱦᱮᱞᱳ, ᱜᱚᱢᱠᱮ ᱡᱚᱦᱟᱨ ᱜᱮ᱾ ᱪᱮᱫ? ᱪᱮᱛᱟᱱ ᱠᱷᱚᱡ ᱟᱫᱮᱥ ᱦᱩᱭ ᱠᱟᱱᱟ᱾ ᱨᱩᱣᱟᱹᱲᱚᱜ ᱦᱩᱭᱩᱜ ᱛᱤᱧᱟᱹ? ᱟᱢ ᱵᱟᱢ ᱦᱮᱡ ᱞᱮᱱᱠᱷᱟᱱ ᱚᱱᱟ ᱠᱟᱢ ᱵᱟᱝ ᱦᱩᱭᱩᱜ ᱛᱟᱵᱚᱱᱟ ᱛᱚ᱾ ᱤᱧ ᱢᱟ ᱱᱚᱣᱟ ᱱᱤᱛ ᱧᱚᱜ ᱜᱮ ᱤᱧ ᱛᱚᱧ ᱦᱮᱡ ᱛᱤᱭᱳᱜ ᱠᱟᱜ ᱚᱲᱟᱜ ᱦᱚᱸ᱾ ᱜᱚᱢᱠᱮ, ᱚᱲᱟᱜ ᱨᱮᱱ ᱦᱚᱲ ᱢᱟᱛᱚ ᱵᱟᱨ ᱫᱷᱟᱣ ᱧᱟᱯᱟᱢ ᱫᱟᱲᱮᱭᱟᱠᱚ᱾ ᱟᱪᱪᱷᱟ᱾ ᱢᱮᱱᱠᱷᱟᱱ ᱱᱚᱣᱟ ᱢᱤᱥᱚᱱ ᱫᱚ ᱚᱠᱛᱚ ᱫᱚ ᱵᱟᱭ ᱛᱟᱺᱜᱤᱭᱟ᱾ ᱠᱷᱩᱵ ᱤᱢᱟᱨᱡᱮᱱᱥᱤ ᱜᱮᱭᱟ? ᱦᱳᱭ ᱜᱚᱢᱠᱮ, ᱱᱚᱣᱟ ᱢᱤᱥᱚᱱ ᱫᱚ ᱟᱹᱰᱤ ᱤᱢᱟᱨᱡᱮᱱᱥᱤ ᱜᱮᱭᱟ᱾ ᱟᱪᱪᱷᱟ, ᱴᱷᱤᱠ ᱜᱮᱭᱟ᱾ ᱢᱟ, ᱞᱚᱜᱚᱱ ᱢᱟᱪᱷᱟ ᱦᱤᱡᱩᱜ ᱛᱟᱵᱚᱱ ᱢᱮ᱾ ᱴᱷᱤᱠ ᱜᱮᱭᱟ ᱛᱚᱵᱮ, ᱱᱤᱛ ᱜᱮ ᱩᱰᱩᱠᱚᱜ ᱠᱟᱱᱟ ᱦᱟᱸᱜ᱾ ᱴᱷᱤᱠ, ᱴᱷᱤᱠ, ᱢᱟ ᱦᱤᱡᱩᱜ ᱛᱟᱵᱚᱱ ᱢᱮ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ ᱛᱚᱵᱮ, ᱱᱤᱛ ᱜᱮ ᱩᱰᱩᱠᱚᱜ ᱠᱟᱱᱟ᱾ ᱦᱳᱭ ᱜᱚᱢᱠᱮ᱾ ᱴᱷᱤᱠ ᱜᱮᱭᱟ, ᱴᱷᱤᱠ ᱜᱮᱭᱟ, ᱴᱷᱤᱠ᱾ ᱚᱠᱚᱭᱟᱜ ᱯᱷᱳᱱ ᱛᱟᱦᱮᱸ ᱠᱟᱱᱟ ᱵᱟᱹᱵᱩ? ᱚᱯᱷᱤᱥ ᱠᱷᱚᱡ ᱯᱷᱳᱱ ᱦᱮᱡ ᱞᱮᱱᱟ ᱵᱟᱵᱟ᱾ ᱚᱯᱷᱤᱥ ᱠᱷᱚᱡ ᱯᱷᱳᱱ ᱦᱮᱡ ᱞᱮᱱᱟ, ᱱᱤᱛᱚᱜ ᱮᱢᱟᱨᱡᱮᱱᱥᱤ ᱜᱮ ᱟᱨᱦᱚᱸ ᱠᱚ ᱦᱚᱦᱚ ᱨᱩᱣᱟᱹᱲ ᱠᱟᱫᱤᱧᱟ᱾ ᱟᱫᱚ ᱚᱱᱟᱛᱮ ᱤᱧ ᱫᱚ ᱟᱨᱦᱚᱸ ᱨᱩᱣᱟᱹᱲᱚᱜ ᱦᱩᱭᱩᱜ ᱛᱤᱧᱟ ᱤᱧ ᱫᱚ᱾ ᱢᱟ ᱟᱯᱮ ᱫᱚ ᱛᱟᱦᱮᱱ ᱯᱮ ᱡᱚᱛᱚ ᱢᱚᱡᱽ ᱛᱮ, ᱤᱧ ᱫᱚ ᱟᱨᱦᱚᱸᱧ ᱨᱩᱣᱟᱹᱲᱚᱜ ᱛᱟᱵᱚᱱᱟ ᱰᱤᱭᱩᱴᱤ ᱛᱮ᱾ ᱦᱳᱭ᱾ ᱪᱮᱸᱫᱟ ᱵᱟᱹᱵᱩ, ᱛᱮᱦᱮᱧ ᱜᱮᱢ ᱦᱮᱡ ᱟᱠᱟᱱᱟ, ᱛᱮᱦᱮᱧ ᱜᱮ ᱟᱨᱦᱚᱸ ᱛᱮᱦᱮᱧ ᱜᱮᱢ ᱨᱩᱣᱟᱹᱲᱟ? ᱨᱩᱣᱟᱹᱲᱟᱹᱧ ᱵᱟᱵᱟ, ᱪᱤᱠᱟᱹᱭᱟᱢ, ᱚᱱᱠᱟ ᱜᱮ ᱰᱤᱭᱩᱴᱤ ᱢᱟᱱ ᱞᱚ ᱮᱢᱟᱨᱡᱮᱱᱥᱤ ᱢᱮᱱᱟᱜᱼᱟ, ᱚᱱᱟᱛᱮ ᱨᱩᱣᱟᱹᱲᱚᱜ ᱦᱩᱭᱩᱜ ᱛᱤᱧ ᱜᱮᱭᱟ᱾ ᱪᱮᱫ ᱛᱚᱵᱮ ᱵᱟᱹᱵᱩ, ᱛᱮᱦᱮᱧ ᱜᱮᱢ ᱨᱩᱣᱟᱹᱲᱚᱜᱼᱟ? ᱦᱮᱸ ᱵᱟᱵᱟ, ᱛᱮᱦᱮᱧ ᱜᱤᱧ ᱨᱩᱣᱟᱹᱲᱚᱜᱼᱟ᱾ ᱵᱚᱦᱩᱛ ᱮᱢᱟᱨᱡᱮᱱᱥᱤ ᱢᱤᱴᱤᱝ ᱢᱮᱱᱟᱜ ᱛᱟᱞᱮᱭᱟ ᱟᱨ ᱢᱤᱫᱴᱮᱱ ᱨᱤᱥᱟᱨᱪ ᱦᱩᱭᱩᱜ ᱠᱟᱱᱟ, ᱚᱱᱟ ᱤᱭᱟᱹᱛᱮ ᱤᱧ ᱵᱟᱝᱠᱷᱟᱡ ᱫᱚ ᱠᱳᱭ ᱠᱟᱢ ᱜᱮ ᱵᱟᱝ ᱦᱩᱭᱩᱜᱼᱟ ᱚᱸᱰᱮ ᱢᱤᱴᱤᱝ ᱨᱮ, ᱢᱚᱛᱞᱚᱵ ᱚᱱᱟᱛᱮ ᱤᱧ ᱫᱚ ᱵᱚᱦᱩᱛ ᱡᱟᱹᱨᱩᱨᱤ ᱜᱮ ᱛᱟᱦᱮᱱ ᱦᱩᱭᱩᱜ ᱛᱤᱧᱟ, ᱚᱱᱟ ᱤᱭᱟᱹᱛᱮ ᱛᱮᱦᱮᱧ ᱜᱮ ᱤᱧ ᱫᱚᱧ ᱨᱩᱣᱟᱹᱲᱚᱜᱼᱟ᱾ ᱴᱷᱤᱠ, ᱟᱨ ᱟᱯᱮ ᱫᱚ ᱢᱟ ᱛᱟᱦᱮᱱ ᱯᱮ ᱡᱚᱛᱚ ᱜᱮ, ᱱᱚᱜᱼᱚᱭ ᱫᱚᱦᱚ ᱦᱚᱴᱚ ᱠᱟᱭ ᱠᱟᱱᱟ, ᱟᱨ ᱢᱚᱡᱽ ᱛᱮ ᱛᱟᱦᱮᱱ ᱯᱮ, ᱤᱧ ᱫᱚᱧ ᱨᱩᱣᱟᱹᱲᱚᱜᱼᱟ᱾ ᱟᱨ ᱦᱟᱸᱜ ᱪᱟᱞᱟᱜ ᱠᱟᱹᱱᱟᱹᱧ᱾ ᱟᱫᱚ ᱦᱟᱯᱳᱭ ᱛᱷᱚᱲᱟ ᱜᱟᱱ ᱡᱚᱢ ᱛᱚᱨᱟ ᱞᱮᱢ ᱵᱟᱹᱵᱩ᱾ ᱵᱟᱝ ᱵᱟᱵᱟ, ᱵᱟᱝ, ᱢᱚᱛᱞᱚᱵ ᱫᱟᱠᱟᱧ ᱡᱚᱢ ᱞᱮᱠᱷᱟᱡ ᱫᱚ ᱯᱷᱤᱨ ᱟᱨᱦᱚᱸᱧ ᱵᱤᱞᱚᱢᱚᱜᱼᱟ, ᱜᱟᱹᱰᱤ ᱜᱷᱚᱲᱟ ᱠᱚ ᱯᱷᱤᱨ ᱟᱨᱦᱚᱸ ᱛᱟᱭᱚᱢ ᱛᱮ ᱵᱟᱹᱧ ᱧᱟᱢ ᱦᱟᱸᱜ ᱛᱚ, ᱟᱫᱚ ᱯᱷᱤᱨ ᱟᱨᱦᱚᱸ ᱵᱤᱞᱚᱢ ᱞᱮᱱᱠᱷᱟᱡ ᱤᱧ ᱫᱤᱠᱠᱟᱹᱛᱚᱜᱼᱟ᱾ ᱴᱷᱤᱠ ᱜᱮᱭᱟ ᱛᱚᱵᱮ, ᱢᱟ ᱨᱩᱣᱟᱹᱲᱚᱜ ᱠᱷᱟᱱᱮᱢ ᱛᱚᱵᱮ ᱨᱩᱣᱟᱹᱲᱚᱜ ᱢᱮ᱾ ᱴᱷᱤᱠ ᱜᱮᱭᱟ, ᱟᱨ ᱟᱢ ᱫᱚ ᱱᱚᱜᱼᱚᱭ ᱢᱟ ᱵᱤᱴᱤ ᱛᱟᱹᱠᱤᱱ ᱵᱟᱵᱟ ᱛᱟᱹᱠᱤᱱ ᱢᱟ ᱢᱮᱱᱟᱜ ᱠᱤᱱ ᱜᱮᱭᱟ, ᱟᱨ ᱤᱧ ᱫᱚᱧ ᱨᱩᱣᱟᱹᱲᱚᱜ ᱠᱟᱱᱟ, ᱦᱳᱭ᱾ ᱟᱨ ᱵᱤᱴᱤ ᱴᱷᱮᱡ ᱦᱟᱸᱜ ᱯᱷᱳᱱ ᱢᱮᱱᱟᱜ ᱜᱮᱭᱟ, ᱡᱟᱦᱟᱸ ᱛᱤᱨᱮ ᱡᱟᱦᱟᱱᱟᱜ ᱛᱟᱠᱞᱤᱯ ᱮᱢ ᱵᱩᱡᱷᱟᱹᱣ ᱠᱷᱟᱡ ᱫᱚ ᱯᱷᱳᱱ ᱢᱮ ᱦᱟᱸᱜ, ᱴᱷᱤᱠ? ᱢᱟ, ᱤᱧ ᱫᱚᱧ ᱪᱟᱞᱟᱜ ᱠᱟᱱᱟ᱾ ᱴᱷᱤᱠ ᱜᱮᱭᱟ᱾ ᱪᱮᱫ ᱚᱱᱛᱮ ᱫᱚᱢ ᱠᱚᱭᱚᱜ ᱠᱟᱫᱟ? ᱟᱹᱰᱤ ᱵᱷᱟᱹᱨᱤ ᱤᱧ ᱫᱟᱫᱟᱭ ᱪᱟᱞᱟᱣ ᱮᱱ ᱨᱮᱦᱚᱸ ᱠᱚᱭᱚᱜ ᱠᱟᱫᱟ᱾ ᱱᱚᱣᱟ ᱚᱲᱟᱜ ᱨᱮᱱ ᱵᱟᱹᱦᱩᱢ ᱵᱮᱱᱟᱣ ᱠᱟᱱ ᱠᱷᱟᱡ ᱫᱮᱞᱟ ᱦᱟᱸᱰᱮ ᱠᱟᱹᱢᱤ ᱢᱮᱱᱟᱜᱼᱟ ᱟᱭᱢᱟ ᱰᱷᱮᱨ᱾ ᱫᱩ ᱵᱤᱴᱤ, ᱤᱫᱤᱭᱮᱢ ᱥᱮ ᱚᱱᱛᱮ ᱠᱟᱹᱢᱤ ᱩᱫᱩᱜ ᱟᱭ ᱢᱮ᱾ ᱵᱟᱲᱟ ᱵᱷᱟᱹᱨᱤ ᱠᱟᱹᱢᱤ ᱵᱟᱭ ᱧᱮᱞ ᱧᱟᱢ ᱮᱫᱟ᱾ ᱤᱫᱤᱭᱮᱢ ᱫᱚ ᱢᱚᱡᱽ ᱛᱮ ᱠᱟᱹᱢᱤ ᱦᱚᱪᱚᱭᱮᱢ ᱥᱮ᱾ ᱠᱟᱹᱢᱤ ᱢᱮ᱾ ᱠᱟᱹᱢᱤ ᱵᱟᱭ ᱧᱮᱞ ᱧᱟᱢ ᱮᱫᱟ᱾ ᱩᱰᱩᱠᱚᱜ ᱢᱮ᱾ ᱦᱟᱱᱮ ᱠᱟᱹᱢᱤ᱾ ᱫᱷᱩᱲᱤ ᱠᱩᱲᱤ ᱠᱚ ᱛᱟᱞᱟ ᱢᱟᱥᱟᱞ ᱠᱟᱱᱟ, ᱥᱟᱱᱟᱢ ᱢᱟᱡᱟᱣ᱾ ᱢᱚᱡᱽ ᱛᱮᱢ ᱥᱟᱯᱷᱟᱭᱟ᱾ ᱟᱨ ᱚᱠᱟ ᱥᱮᱫ ᱦᱟᱱᱛᱮ ᱫᱚᱢ ᱱᱚᱝᱠᱟᱭᱮᱫ ᱠᱟᱱᱟ? ᱚᱱᱠᱟ ᱠᱚ ᱪᱟᱹᱞᱩᱭᱟ? ᱵᱟᱝ, ᱨᱮᱸᱜᱮᱡ ᱚᱲᱟᱜ ᱨᱮᱱ ᱦᱚᱲ ᱫᱚ ᱪᱮᱫ ᱦᱚᱸ ᱵᱟᱭ ᱵᱟᱲᱟᱭᱟ᱾ ᱱᱚᱝᱠᱟ ᱠᱚ ᱪᱟᱹᱞᱩᱭᱟ᱾ ᱵᱩᱡᱽ ᱫᱟᱢ? ᱢᱚᱡᱽ ᱛᱮᱢ ᱥᱟᱯᱷᱟᱭᱟ ᱛᱷᱟᱹᱨᱤ ᱵᱟᱹᱴᱤ᱾ ᱵᱟᱝᱠᱷᱟᱱ ᱵᱟᱝ ᱦᱟᱱᱛᱮ ᱵᱟᱝ ᱪᱟᱯᱟᱫ ᱜᱤᱰᱤ ᱠᱟᱛᱟᱢᱟ᱾ ᱢᱚᱡᱽ ᱛᱮᱢ ᱠᱟᱹᱢᱤᱭᱟ᱾ ᱠᱟᱹᱢᱤ ᱢᱮ᱾ ᱪᱮᱫ ᱪᱤᱠᱟᱹᱭᱮᱱᱟ ᱵᱟᱵᱟ? ᱪᱮᱫ ᱮᱢ ᱜᱩᱱᱤ ᱵᱷᱟᱹᱵᱤ ᱠᱟᱱᱟ ᱵᱟᱵᱟ? ᱦᱳᱭ ᱵᱤᱴᱤ, ᱪᱤᱱᱛᱟᱹ ᱨᱮ ᱢᱤᱱᱟᱹᱧᱟ᱾ ᱟᱹᱰᱤ ᱢᱟᱨᱟᱝ ᱪᱤᱱᱛᱟᱹ ᱯᱟᱲᱟᱣ ᱟᱹᱫᱤᱧᱟ᱾ ᱪᱮᱫᱟᱜ ᱥᱮ ᱫᱟᱫᱟ ᱩᱯᱚᱨ ᱛᱮ ᱤᱧ ᱫᱚ, ᱩᱱᱤᱭᱟᱜ ᱵᱟᱯᱞᱟ ᱩᱯᱚᱨ ᱛᱮ ᱤᱧ ᱫᱚ ᱟᱹᱰᱤ ᱢᱟᱨᱟᱝ ᱠᱩᱠᱢᱩᱧ ᱧᱮᱞ ᱠᱟᱫ ᱛᱟᱦᱮᱱᱟ᱾ ᱟᱨ ᱩᱱᱤ ᱛᱮᱦᱮᱧ ᱵᱟᱹᱦᱩ ᱟᱹᱜᱩ ᱠᱟᱛᱮ ᱚᱱᱟ ᱠᱩᱠᱢᱩ ᱩᱱᱤ ᱥᱟᱱᱟᱢᱮ ᱵᱷᱟᱸᱜᱚᱲ ᱠᱮᱫ᱾ ᱩᱱᱤ ᱟᱹᱰᱤ ᱢᱟᱨᱟᱝ ᱵᱷᱩᱞᱮ ᱠᱟᱹᱢᱤ ᱠᱮᱫᱟ ᱵᱤᱴᱤ᱾ ᱤᱧ ᱵᱟᱭ ᱠᱩᱞᱤ ᱞᱤᱫᱤᱧᱟ, ᱤᱧ ᱫᱚ ᱢᱤᱫᱴᱟᱝ ᱫᱩᱠᱤᱧ ᱧᱟᱢ ᱟᱠᱟᱫᱮᱭᱟ᱾ ᱤᱧᱟᱹᱜ ᱠᱩᱠᱢᱩ ᱫᱚ ᱱᱚᱝᱠᱟ ᱛᱟᱦᱮᱸ ᱞᱮᱱᱟ, ᱤᱧ ᱫᱚ ᱫᱟᱫᱟ ᱨᱟᱡᱟᱱ ᱵᱟᱡᱟᱱ ᱛᱮ ᱵᱟᱯᱞᱟᱭᱤᱧ ᱢᱮᱱ ᱡᱚᱝ ᱠᱟᱱ ᱛᱟᱦᱮᱱᱟ, ᱟᱨ ᱩᱱᱤ ᱫᱚ ᱢᱤᱫᱴᱮᱱ ᱠᱤᱥᱟᱹᱬ ᱚᱲᱟᱜ ᱨᱮ, ᱡᱟᱦᱟᱸ ᱨᱮᱫᱚ 5 ᱞᱟᱠᱷ ᱴᱟᱠᱟ ᱠᱚ ᱮᱢ ᱠᱤᱧ ᱟᱨ ᱢᱤᱫᱴᱮᱱ ᱵᱩᱞᱮᱴ ᱜᱟᱹᱰᱤ ᱠᱚ ᱮᱢ ᱠᱤᱧ, ᱚᱱᱠᱟᱱ ᱚᱲᱟᱜ ᱨᱮ ᱵᱟᱯᱞᱟᱭᱤᱧ ᱢᱮᱱᱮᱫ ᱛᱟᱦᱮᱱᱟ᱾ ᱢᱮᱱᱠᱷᱟᱱ ᱧᱮᱞ ᱢᱮ ᱫᱟᱫᱟ, ᱢᱤᱫᱴᱮᱱ ᱚᱠᱟ ᱠᱷᱚᱱ ᱪᱚ ᱨᱮᱸᱜᱮᱡ ᱱᱟᱪᱟᱨ ᱵᱟᱹᱦᱩᱭ ᱩᱴᱷᱟᱹᱣ ᱟᱹᱜᱩ ᱠᱮᱫᱮᱭᱟ ᱟᱨ ᱱᱚᱣᱟ ᱚᱲᱟᱜ ᱛᱮ ᱱᱚᱣᱟ ᱠᱩᱠᱢᱩ ᱤᱧᱟᱹᱜ ᱡᱟᱦᱟᱸ ᱛᱟᱦᱮᱸ ᱞᱮᱱ, ᱚᱱᱟ ᱫᱚ ᱤᱧᱮ ᱵᱷᱟᱸᱜᱚᱲ ᱠᱮᱫ ᱛᱤᱧᱟᱹ᱾ ᱚᱱᱟ ᱤᱭᱟᱹᱛᱮ ᱤᱧ ᱫᱚ ᱟᱹᱰᱤ ᱪᱤᱱᱛᱟᱹ ᱵᱷᱟᱵᱽᱱᱟ ᱨᱮ ᱢᱤᱱᱟᱹᱧᱟ᱾ ᱟᱨ ᱚᱱᱟ ᱛᱮᱜᱮ ᱤᱧ ᱦᱩᱫᱤᱥ ᱛᱷᱟᱠᱟᱣ ᱠᱟᱹᱱᱟᱹᱧ, ᱱᱤᱛᱚᱜ ᱪᱮᱫ ᱤᱧ ᱪᱤᱠᱟᱹᱭᱟ ᱢᱮᱱᱛᱮ᱾ ᱟᱪᱪᱷᱟ ᱵᱟᱵᱟ, ᱟᱞᱚᱢ ᱪᱤᱱᱛᱟᱹᱭᱟ, ᱱᱚᱣᱟ ᱨᱮᱱᱟᱜ ᱦᱚᱸ ᱡᱟᱹᱨᱩᱲ ᱡᱟᱦᱟᱱᱟᱜ ᱞᱟᱝ ᱥᱚᱪᱟᱣ ᱫᱟᱲᱮᱭᱟᱜᱼᱟ᱾ ᱴᱷᱤᱠ ᱜᱮ ᱵᱤᱴᱤ, ᱟᱢ ᱱᱚᱣᱟ ᱥᱚᱪᱟᱣ ᱨᱮ ᱜᱚᱲᱚᱣᱟᱹᱧ ᱛᱟᱞᱟᱝ ᱢᱮ, ᱡᱮᱢᱚᱱ ᱢᱤᱫᱴᱮᱱ ᱵᱷᱟᱜᱮ ᱩᱯᱟᱹᱭ ᱞᱟᱝ ᱩᱰᱩᱠ ᱫᱟᱲᱮᱭᱟᱜ ᱟᱨ ᱱᱩᱭ ᱵᱟᱹᱦᱩ ᱫᱚ ᱟᱵᱚᱣᱟᱜ ᱱᱚᱣᱟ ᱜᱷᱟᱨᱚᱸᱡᱽ ᱠᱷᱚᱱ ᱡᱟᱦᱟᱸ ᱞᱮᱠᱟ ᱛᱮᱞᱟᱝ ᱩᱰᱩᱠᱮᱭᱟ᱾ ᱵᱤᱴᱤ, ᱱᱩᱭ ᱵᱟᱹᱦᱩ ᱫᱚ ᱟᱵᱚ ᱚᱲᱟᱜ ᱨᱮᱫᱚ ᱛᱟᱦᱮᱸ ᱦᱚᱸ ᱵᱟᱞᱟᱝ ᱛᱟᱦᱮᱸ ᱦᱚᱪᱚᱣᱟᱭᱟ᱾ ᱱᱩᱭ ᱱᱚᱝᱠᱟ ᱞᱟᱝ ᱥᱟᱛᱟᱣᱮᱭᱟ, ᱱᱚᱝᱠᱟ ᱞᱟᱝ ᱥᱟᱛᱟᱣᱮᱭᱟ, ᱡᱮᱢᱚᱱ ᱱᱚᱰᱮ ᱠᱷᱚᱱ ᱫᱟᱹᱫᱟᱹᱲ ᱵᱮᱱᱟᱜ ᱛᱟᱭ᱾ ᱴᱷᱤᱠ ᱜᱮᱢ ᱢᱮᱱ ᱠᱮᱫᱟ ᱵᱟᱵᱟ, ᱤᱧ ᱟᱢᱤᱧ ᱜᱚᱲᱚ ᱟᱢᱟ᱾ ᱦᱳᱭ ᱵᱤᱴᱤ, ᱟᱢ ᱱᱚᱣᱟ ᱠᱟᱹᱢᱤ ᱨᱮ ᱯᱩᱨᱟᱹᱯᱩᱨᱤ ᱜᱚᱲᱚ ᱤᱢᱟᱹᱧ ᱢᱮ᱾ ᱴᱷᱤᱠ, ᱟᱞᱟᱝ ᱱᱩᱭ ᱫᱚᱞᱟᱝ ᱞᱟᱜᱟᱭᱮᱭᱟ, ᱵᱟᱞᱟᱝ ᱛᱟᱦᱮᱸ ᱦᱚᱪᱚᱣᱟᱭᱟ᱾ ᱦᱳᱭ, ᱱᱚᱰᱮ ᱫᱚ ᱵᱟᱞᱟᱝ ᱛᱟᱦᱮᱸ ᱦᱚᱪᱚᱣᱟᱭᱟ᱾ ᱴᱷᱤᱠ ᱜᱮᱭᱟ ᱛᱚᱵᱮ, ᱫᱮᱞᱟᱝ ᱟᱞᱟᱝ ᱱᱤᱛᱚᱜ ᱚᱲᱟᱜ ᱥᱮᱫ ᱞᱟᱝ ᱪᱟᱞᱟᱣ ᱞᱮᱱ᱾ ᱴᱷᱤᱠ ᱜᱮ ᱵᱟᱵᱟ, ᱫᱮᱞᱟ ᱞᱟᱝ ᱪᱟᱞᱟᱣ᱾ ᱫᱮᱞᱟ ᱛᱚᱵᱮ᱾ ᱩᱠᱩᱨ, ᱫᱟᱠᱟᱢ ᱤᱥᱤᱱ ᱠᱮᱫᱟ ᱥᱮ ᱵᱟᱝ? ᱮᱱᱟᱱ ᱠᱷᱚᱱ ᱦᱩᱭᱱᱟ, ᱱᱤᱛ ᱦᱟᱹᱨᱤᱡ ᱛᱮ ᱟᱢ ᱫᱚ ᱫᱟᱠᱟ ᱜᱮ ᱵᱟᱝ ᱤᱥᱤᱱᱚᱜ ᱠᱟᱱ ᱛᱟᱢᱟ? ᱟᱢ ᱫᱚ ᱪᱟᱣᱞᱮᱢ ᱠᱷᱚᱡᱚᱜ ᱠᱟᱫᱟ ᱥᱮ ᱫᱷᱤᱨᱤᱢ ᱠᱷᱚᱡᱚᱜ ᱠᱟᱫᱟ? ᱟᱞᱮ ᱫᱚ ᱱᱤᱱᱟᱹᱜ ᱜᱷᱟᱹᱲᱤᱡ ᱨᱮᱸᱜᱮᱡ ᱫᱚ ᱵᱟᱞᱮ ᱛᱟᱦᱮᱸ ᱫᱟᱲᱮᱭᱟᱜᱼᱟ, ᱵᱩᱡᱷᱟᱹᱣ ᱠᱮᱫᱟᱢ? ᱟᱢ ᱟᱭᱳ ᱵᱟᱵᱟ ᱫᱚ ᱵᱟᱠᱚ ᱪᱮᱫ ᱟᱫ ᱢᱮ ᱛᱟᱦᱮᱸ ᱫᱟᱠᱟ ᱤᱥᱤᱱ ᱫᱚ ᱥᱮ ᱪᱮᱫ? ᱚᱱᱟ ᱞᱟᱹᱜᱤᱫ ᱟᱞᱮ ᱧᱤᱫᱟᱹ ᱫᱚ ᱟᱞᱮᱢ ᱰᱩᱠᱱᱤ ᱠᱟᱱᱟ᱾ ᱫᱟᱠᱟ ᱫᱚ ᱦᱩᱭ ᱠᱟᱱ ᱜᱮᱭᱟ, ᱩᱛᱩ ᱤᱥᱤᱱᱚᱜ ᱠᱟᱱᱟ᱾ ᱡᱚᱞᱫᱤ ᱟᱹᱜᱩᱭ ᱢᱮ, ᱤᱧ ᱵᱟᱵᱟ ᱦᱚᱸ ᱨᱮᱸᱜᱮᱡ ᱮᱫᱮ ᱠᱟᱱᱟ᱾ ᱵᱩᱡᱷᱟᱹᱣ ᱠᱮᱫᱟᱢ? ᱴᱷᱤᱠ᱾ ᱱᱮ ᱵᱟ ᱫᱟᱜ, ᱟᱹᱨᱩᱵᱚᱜ ᱵᱮᱱ᱾ ᱱᱚᱣᱟ ᱫᱟᱠᱟ ᱢᱟ ᱮᱠᱟᱞ ᱥᱤᱵᱤᱞ ᱜᱮ ᱵᱟᱝ ᱥᱤᱵᱤᱞ ᱠᱟᱱ᱾ ᱦᱮᱸ? ᱪᱤᱞᱤ ᱡᱚᱢᱟ ᱱᱚᱣᱟ? ᱦᱮᱸ? ᱪᱮᱫ? ᱫᱟᱠᱟ ᱵᱟᱝ ᱥᱤᱵᱤᱞ ᱠᱟᱱᱟ? ᱪᱮᱫ ᱞᱮᱠᱟᱢ ᱫᱟᱠᱟ ᱩᱛᱩ ᱞᱮᱫᱟ? ᱟᱹᱠᱤᱞ ᱵᱟᱹᱥᱤ ᱫᱚ ᱢᱮᱱᱟᱜ ᱛᱟᱢᱟ ᱥᱮ ᱵᱟᱝ? ᱟᱞᱮ ᱫᱚ ᱱᱚᱝᱠᱟ ᱫᱟᱠᱟ ᱩᱛᱩ ᱫᱚ ᱵᱟᱞᱮ ᱡᱚᱢᱟ᱾ ᱱᱚᱝᱠᱟᱱᱟᱜ ᱫᱟᱠᱟ ᱩᱛᱩ ᱫᱚ ᱥᱮᱛᱟ ᱦᱚᱸ ᱵᱟᱠᱚ ᱡᱚᱢ ᱛᱟᱢᱟ᱾ ᱦᱟᱱᱮ ᱠᱷᱟᱱ ᱫᱟᱠᱟ᱾ ᱫᱟᱠᱟ ᱵᱟᱭ ᱵᱟᱲᱟᱭᱟ᱾ ᱤᱫᱤ ᱛᱟᱢ ᱥᱟᱱᱟᱢ ᱫᱟᱠᱟ᱾ ᱡᱚᱢ ᱠᱟᱜ ᱢᱮ, ᱛᱚᱵᱮ ᱠᱚᱜ ᱢᱮ᱾ ᱵᱟᱲᱟ ᱵᱷᱟᱹᱨᱤ ᱱᱚᱰᱮ ᱯᱚᱲᱮ ᱛᱟᱠᱚ᱾ ᱫᱟᱠᱟ ᱩᱛᱩ ᱵᱟᱢ ᱪᱮᱫ ᱞᱮᱠᱷᱟᱱ ᱱᱚᱰᱮ ᱠᱷᱚᱱ ᱪᱮᱫ ᱮᱢ ᱢᱮᱱ ᱢᱮ, ᱪᱟᱞ ᱚᱲᱟᱜ ᱢᱮ᱾ ᱚᱛᱮ ᱢᱮ᱾ ᱱᱚᱰᱮ ᱟᱨ ᱥᱟᱰᱮ᱾ ᱫᱟᱠᱟ ᱩᱛᱩ ᱢᱟ ᱟᱹᱰᱤ ᱢᱚᱡᱽ ᱥᱤᱵᱤᱞ ᱠᱟᱱ ᱛᱟᱦᱮᱸ ᱴᱤ᱾ ᱦᱮᱸ ᱵᱟ, ᱟᱢᱮᱢ ᱵᱟᱲᱟᱭ ᱠᱮᱫᱟ? ᱦᱮᱸ, ᱡᱚᱢ ᱞᱮᱜᱟ ᱠᱤᱧ, ᱟᱹᱰᱤ ᱢᱚᱡᱽ ᱜᱮ ᱥᱤᱵᱤᱞ ᱠᱟᱱᱟ᱾ ᱟᱪᱪᱷᱟ᱾ ᱟᱫᱚ ᱱᱩᱭ ᱵᱟᱢ ᱚᱱᱠᱟᱢ ᱥᱟᱢᱴᱟᱣ ᱞᱮᱠᱷᱟᱡ ᱫᱚ ᱪᱤᱠᱟ ᱠᱟᱛᱮ ᱫᱟᱹᱲᱟ? ᱦᱮᱸ ᱛᱚ᱾ ᱟᱨ ᱱᱤᱛ ᱢᱟ ᱨᱮᱸᱜᱮᱡ ᱦᱚᱸ ᱨᱮᱸᱜᱮᱡ ᱠᱟᱱ᱾ ᱦᱮᱸ᱾ ᱟᱢ ᱪᱟᱞᱟᱜ ᱢᱮ ᱟᱨ ᱧᱮᱞ ᱢᱮᱥᱮ, ᱚᱸᱰᱮ ᱵᱟᱹᱱᱩᱭ ᱠᱷᱟᱱ, ᱠᱤᱪᱮᱱ ᱨᱮ ᱵᱟᱹᱱᱩᱭ ᱠᱷᱟᱱ, ᱥᱟᱱᱟᱢ ᱫᱟᱠᱟ ᱩᱛᱩ ᱟᱹᱜᱩᱭ ᱢᱮ, ᱟᱞᱟᱝ ᱫᱚᱞᱮ ᱡᱚᱢ ᱪᱟᱵᱟᱭᱟ᱾ ᱦᱮᱸ, ᱴᱷᱤᱠ ᱜᱮᱢ ᱢᱮᱱ ᱠᱮᱫᱟ, ᱤᱧ ᱱᱤᱛᱚᱜ ᱜᱤᱧ ᱪᱟᱞᱟᱜ ᱠᱟᱱᱟ᱾ ᱦᱮᱸ ᱛᱚ, ᱟᱨ ᱟᱹᱜᱩᱭ ᱢᱮ᱾ ᱦᱮᱸ᱾ ᱪᱟᱸᱫᱚ ᱵᱚᱸᱜᱟ, ᱤᱧ ᱫᱚ ᱱᱚᱣᱟ ᱚᱠᱟ ᱡᱚᱱᱚᱢ ᱨᱮᱱᱟᱜ ᱫᱩᱠᱷᱮᱢ ᱮᱢᱟᱹᱧ ᱠᱟᱱᱟ? ᱮ ᱵᱟ, ᱩᱱᱤ ᱫᱚ ᱵᱟᱹᱱᱩᱭᱟ᱾ ᱵᱟᱹᱱᱩᱭᱟ? ᱵᱟᱹᱱᱩᱭᱟ᱾ ᱱᱮ ᱫᱟᱠᱟ ᱡᱚᱢ ᱢᱮ ᱡᱚᱞᱫᱤ᱾ ᱦᱮᱸ, ᱛᱮᱦᱮᱧ ᱞᱟᱝ ᱡᱚᱢ ᱪᱟᱵᱟ᱾ ᱦᱮᱸ᱾ ᱢᱟ ᱫᱟᱫᱩᱧ ᱢᱚᱱᱮ ᱯᱮᱨᱮᱡ ᱫᱟᱠᱟᱧ ᱡᱚᱢ ᱠᱮᱫᱟ᱾ ᱢᱤᱫ ᱫᱤᱱ ᱚᱱᱠᱟ ᱜᱮ ᱟᱨ ᱨᱳᱡᱽ ᱫᱟᱠᱟ ᱩᱛᱩ ᱠᱷᱟᱡ ᱥᱮ, ᱤᱱᱠᱟᱹ ᱞᱟᱝ ᱡᱚᱢ ᱮᱲᱮ᱾ ᱦᱮᱸ, ᱡᱚᱢ ᱮᱲᱮ ᱜᱮᱭᱟ ᱞᱟᱝ᱾ ᱟᱡ ᱛᱮᱜᱮ ᱱᱟᱦᱟᱜ ᱧᱮᱞ ᱢᱮ, ᱫᱟᱹᱲ ᱩᱛᱟᱹᱨᱟᱭ ᱱᱚᱣᱟ᱾ ᱢᱚᱠᱚᱧ ᱞᱮᱠᱟ ᱪᱮᱫ ᱵᱟᱠᱷᱟᱡ ᱫᱟᱹᱲ ᱩᱛᱟᱹᱨ᱾ ᱱᱚᱣᱟ ᱫᱟᱠᱟ ᱫᱚ ᱚᱠᱚᱭ ᱡᱚᱢ ᱠᱮᱫᱟ? ᱩᱛᱩ ᱦᱚᱸ ᱵᱟᱹᱱᱩᱜ ᱟᱱᱟ᱾ ᱪᱮᱫ ᱦᱚᱸ ᱵᱟᱹᱱᱩᱜ᱾ ᱵᱤᱴᱤ ᱠᱩᱞᱤ ᱞᱟᱹᱜᱤᱫ ᱥᱮ᱾ ᱦᱮᱸᱫᱟᱴᱤ, ᱫᱟᱠᱟ ᱩᱛᱩ ᱫᱚ ᱪᱤᱠᱟᱹᱭᱮᱱᱟ? ᱪᱮᱫ ᱫᱟᱠᱟ ᱩᱛᱩ? ᱫᱟᱠᱟ ᱩᱛᱩ ᱱᱚᱰᱮ ᱥᱮᱸᱫᱽᱨᱟᱜ ᱠᱟᱱᱟ᱾ ᱱᱚᱝᱠᱟ ᱫᱟᱠᱟ ᱩᱛᱩ ᱫᱚ ᱟᱞᱮ ᱫᱚᱞᱮ ᱡᱚᱢᱟ ᱥᱮ? ᱥᱟᱱᱟᱢ ᱜᱤᱰᱤ ᱠᱟᱫᱟ᱾ ᱵᱟᱲᱟ ᱵᱷᱟᱹᱨᱤ ᱱᱚᱰᱮ ᱫᱟᱠᱟ ᱩᱛᱩ ᱥᱮᱸᱫᱽᱨᱟᱜ ᱠᱟᱱᱟ᱾ ᱡᱚᱢ ᱥᱟᱱᱟ ᱠᱷᱟᱱ ᱪᱟᱞᱟᱜ ᱢᱮ, ᱫᱟᱠᱟᱭ ᱢᱮ ᱟᱢ ᱛᱮ᱾ ᱟᱨ ᱟᱢ ᱫᱚ ᱫᱟᱠᱟ ᱩᱛᱩ ᱦᱚᱸ ᱵᱟᱢ ᱵᱟᱲᱟᱭᱟ᱾ ᱟᱨᱮ, ᱱᱚᱝᱠᱟᱱ ᱫᱟᱠᱟ ᱩᱛᱩ ᱫᱚ ᱪᱤᱞᱤ ᱡᱚᱢ ᱛᱟᱢᱟ? ᱦᱮᱸ? ᱥᱮᱛᱟ ᱦᱚᱸ ᱵᱟᱠᱚ ᱡᱚᱢᱟ᱾ ᱛᱮᱦᱮᱧ ᱦᱟᱹᱵᱤᱡ ᱫᱟᱠᱟ ᱩᱛᱩ ᱵᱟᱢ ᱵᱟᱲᱟᱭᱟ᱾ ᱟᱢ ᱫᱚ ᱮᱱᱛᱮ ᱚᱠᱚᱭ ᱪᱮᱫ ᱮᱢᱟ? ᱟᱢᱨᱮᱱ ᱜᱚ ᱵᱟᱵᱟ ᱜᱮ ᱵᱟᱹᱱᱩᱜ ᱠᱚ ᱛᱟᱢ ᱠᱷᱟᱱ ᱪᱤᱞᱤ ᱪᱮᱫ ᱮᱢᱟ? ᱚᱱᱟ ᱤᱭᱟᱹᱛᱮ ᱱᱚᱝᱠᱟᱱ ᱦᱚᱲ ᱫᱚ ᱤᱧᱟᱹᱜ ᱚᱲᱟᱜ ᱨᱮᱫᱚ ᱵᱟᱠᱚ ᱛᱟᱦᱮᱸ ᱫᱟᱲᱮᱭᱟᱜᱼᱟ᱾ ᱟᱢ ᱫᱚ ᱱᱚᱰᱮ ᱠᱷᱚᱱ ᱪᱟᱞᱟᱜ ᱢᱮ, ᱩᱴᱷᱟᱹᱜ ᱢᱮ᱾ ᱱᱚᱣᱟ ᱚᱲᱟᱜ ᱨᱮᱱ ᱠᱤᱢᱤᱱ ᱫᱚ ᱵᱟᱢ ᱵᱮᱱᱟᱣ ᱫᱟᱲᱮᱭᱟᱜᱼᱟ᱾ ᱪᱟᱞᱟᱜ ᱢᱮ, ᱦᱟᱴᱟᱜ ᱢᱮ᱾ ᱵᱩᱡᱽ ᱠᱮᱫᱟᱢ? ᱤᱧ ᱥᱟᱢᱟᱝ ᱨᱮ ᱨᱟᱜ ᱠᱟᱛᱮ ᱫᱚ ᱵᱟᱢ ᱠᱷᱟᱞᱟᱣ ᱫᱟᱲᱮᱭᱟᱹᱧᱟ, ᱵᱩᱡᱽ ᱠᱮᱫᱟᱢ? ᱟᱨ ᱱᱚᱝᱠᱟᱱ ᱵᱟᱝ ᱵᱟᱲᱟᱭ ᱦᱚᱲ ᱫᱚ ᱱᱚᱣᱟ ᱜᱷᱟᱨᱚᱸᱡᱽ ᱨᱮᱱ ᱠᱤᱢᱤᱱ ᱫᱚ ᱵᱟᱠᱚ ᱵᱮᱱᱟᱣ ᱫᱟᱲᱮᱭᱟᱜᱼᱟ᱾ ᱟᱢ ᱯᱚᱭᱥᱟᱧ ᱢᱮᱛᱟᱢ ᱠᱟᱱᱟ ᱟᱨ ᱚᱱᱟ ᱦᱚᱸ ᱵᱟᱢ ᱟᱹᱜᱩ ᱫᱟᱲᱮᱭᱟᱜᱼᱟ, ᱛᱚᱵᱮ ᱫᱚ ᱟᱢ ᱫᱚ ᱱᱚᱰᱮ ᱫᱚ ᱵᱟᱢ ᱛᱟᱦᱮᱸ ᱫᱟᱲᱮᱭᱟᱜᱼᱟ᱾ ᱟᱨ ᱛᱟᱦᱮᱱ ᱠᱷᱟᱱ 5 ᱞᱟᱠᱷ ᱴᱟᱠᱟ ᱟᱨ ᱢᱤᱫᱴᱮᱱ ᱵᱩᱞᱮᱴ ᱜᱟᱹᱰᱤ ᱟᱹᱜᱩᱭ ᱢᱮ, ᱴᱷᱤᱠ ᱜᱮᱭᱟ? ᱟᱨ ᱵᱟᱠᱷᱟᱡ ᱫᱚ ᱱᱚᱰᱮ ᱠᱷᱚᱡ ᱪᱟᱞᱟᱜ ᱢᱮ᱾ ᱟᱢ ᱫᱚ ᱱᱚᱰᱮ ᱫᱚ ᱪᱮᱫ ᱯᱷᱮᱨ ᱠᱚᱥᱮ ᱠᱷᱚᱡᱚᱜ ᱠᱟᱱᱟ? ᱵᱟᱢ ᱩᱰᱩᱠ ᱪᱟᱞᱟᱣ ᱫᱟᱲᱮᱭᱟᱜ ᱠᱟᱱᱟ? ᱵᱚᱲᱟ ᱵᱩᱲᱤ ᱱᱚᱰᱮ ᱨᱟᱜ ᱠᱟᱛᱮ ᱵᱚᱞᱮ ᱟᱹᱞᱤᱧ ᱮ ᱜᱷᱟᱞᱟᱣᱮᱫ ᱞᱤᱧ᱾ ᱞᱟᱜᱟᱭᱮᱢ᱾ ᱱᱚᱰᱮ ᱨᱟᱜ ᱠᱟᱱᱟ? ᱪᱮᱫ ᱨᱟᱜ ᱠᱟᱱᱟ? ᱱᱚᱰᱮ ᱠᱷᱚᱱ ᱩᱰᱩᱠ ᱪᱟᱞᱟᱜ ᱢᱮ᱾ ᱡᱟᱵ ᱛᱟᱠ ᱱᱚᱰᱮ 5 ᱞᱟᱠᱷ ᱴᱟᱠᱟ ᱟᱨ ᱢᱤᱫᱴᱮᱡ ᱵᱩᱞᱮᱴ ᱜᱟᱹᱰᱤ ᱵᱟᱢ ᱟᱹᱜᱩᱭᱟ, ᱛᱚ ᱱᱚᱣᱟ ᱫᱩᱣᱟᱹᱨ ᱫᱚ ᱛᱤᱥ ᱦᱚᱸ ᱵᱟᱢ ᱨᱩᱣᱟᱹᱲᱟ᱾ ᱚᱱᱠᱟ ᱯᱷᱤᱨ ᱱᱚᱰᱮ ᱚᱢᱵᱟᱜ ᱵᱟᱲᱟᱭ ᱠᱟᱱᱟ᱾